ᱟᱫᱚᱢ ᱠᱚᱢᱟᱧ ᱧᱮᱞᱮᱫ ᱠᱚ ᱫᱚᱱ ᱯᱟᱨᱚᱢᱚᱜ ᱠᱟᱱ ᱠᱚ᱾ ᱟᱫᱚ ᱟᱵᱚ ᱦᱚᱸ ᱯᱟᱥᱮᱡ ᱞᱟᱥᱴ ᱚᱯᱥᱚᱱ ᱫᱚ ᱚᱱᱟ ᱜᱮ ᱦᱩᱭᱩᱜᱼᱟ ᱥᱮ ᱪᱮᱫ? ᱦᱮᱸ, ᱤᱧ ᱦᱚᱸ ᱚᱱᱠᱟ ᱜᱮ ᱜᱩᱱᱟᱹᱱ ᱵᱟᱲᱟᱭ, ᱟᱹᱰᱤ ᱡᱤᱞᱤᱧ ᱠᱷᱚᱱ ᱦᱮᱡ ᱠᱟᱱᱟ ᱮᱠᱮᱵᱟᱨᱮ᱾ ᱚᱲᱟᱜ ᱨᱮᱠᱚ ᱢᱟᱱᱟ ᱞᱤᱫᱤᱧᱟ, ᱮᱱᱦᱚᱸᱧ ᱦᱮᱡ ᱠᱟᱱᱟ᱾ ᱟᱹᱞᱤᱧ ᱫᱚ ᱳᱭᱮᱥᱴ ᱵᱮᱝᱜᱚᱞ ᱨᱮᱱ ᱠᱟᱱᱟᱞᱤᱧ᱾ ᱳᱭᱮᱥᱴ ᱵᱮᱝᱜᱚᱞ᱾ ᱴᱤᱠᱤᱴ ᱵᱟᱝ ᱧᱟᱢ ᱠᱷᱟᱹᱛᱤᱨ ᱚᱱᱠᱟ ᱛᱤᱸᱜᱩ ᱵᱟᱲᱟᱭ ᱠᱟᱱ ᱧᱮᱞᱚᱜ ᱠᱟᱱᱟ᱾ ᱱᱚᱰᱮ ᱵᱷᱟᱹᱡᱤᱭᱟᱹ ᱦᱳᱴᱮᱞ ᱫᱚ ᱛᱤᱦᱤᱧ ᱯᱚᱠᱚᱲᱟ ᱨᱮᱱᱟᱜ ᱯᱷᱮᱢᱟᱥ ᱦᱳᱴᱮᱞ ᱨᱮ, ᱴᱷᱤᱠ ᱜᱮᱭᱟ᱾ ᱟᱨ ᱯᱞᱮᱱ ᱨᱮ ᱯᱨᱚᱛᱷᱚᱢ ᱵᱚᱞᱚᱱᱟ᱾ ᱟᱨ ᱱᱚᱰᱮ ᱫᱚ ᱱᱚᱜᱼᱚ ᱱᱚᱝᱠᱟ ᱤᱭᱟᱹ, ᱯᱨᱚᱛᱷᱚᱢ ᱨᱮ ᱯᱮᱢᱮᱱᱴ ᱦᱩᱭᱩᱜᱼᱟ, ᱯᱮᱢᱮᱱᱴ ᱤᱭᱟᱹ ᱠᱟᱛᱮ ᱱᱚᱜᱼᱚ ᱱᱚᱝᱠᱟᱱᱟᱜ ᱤᱭᱟᱹ ᱧᱟᱢᱚᱜᱼᱟ, ᱪᱮᱫ ᱢᱮᱛᱟᱜᱼᱟ, ᱵᱤᱞ ᱤᱭᱟᱹ ᱧᱟᱢᱚᱜᱼᱟ, ᱴᱷᱤᱠ ᱜᱮᱭᱟ᱾ ᱟᱨ ᱚᱸᱰᱮ ᱮᱢ ᱠᱟᱛᱮ ᱜᱮ ᱫᱟᱠᱟ, ᱪᱮᱫ ᱠᱚ ᱢᱮᱛᱟᱜᱼᱟ, ᱫᱟᱠᱟ ᱡᱚᱢ ᱠᱚ ᱤᱭᱟᱹ ᱠᱚ᱾ ᱟᱨ ᱵᱟᱵᱤᱱ ᱧᱮᱞ ᱠᱟᱱ ᱥᱚᱨᱮᱱ ᱵᱞᱚᱜ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱟᱭᱢᱟ ᱫᱤᱱ ᱛᱟᱭᱚᱢ ᱵᱞᱚᱜᱤᱝ ᱦᱤᱡᱩᱜ ᱠᱟᱱᱟ᱾ ᱟᱨ ᱪᱮᱫ ᱠᱚᱪᱚ ᱵᱷᱤᱰᱤᱭᱳ ᱤᱧ ᱟᱯᱞᱳᱰ ᱵᱟᱲᱟᱭᱮᱫ ᱠᱟᱱᱟ, ᱴᱷᱤᱠ ᱜᱮᱭᱟ᱾ ᱟᱨ ᱱᱚᱜᱼᱚᱭ ᱱᱤᱭᱟᱹ ᱫᱚ ᱩᱫᱟᱞᱜᱩᱲᱤ ᱵᱟᱥ ᱠᱟᱱᱟ, ᱩᱫᱟᱞᱜᱩᱲᱤ ᱵᱟᱥ ᱨᱮ ᱤᱧ ᱫᱮᱡ ᱠᱟᱱᱟ᱾ ᱚᱸᱰᱮ ᱠᱷᱚᱱ ᱠᱚᱢᱯᱟᱱᱤ ᱦᱟᱹᱵᱤᱡ ᱤᱧ ᱪᱟᱞᱟᱜᱼᱟ, ᱡᱟᱦᱟᱸ ᱞᱮᱠᱟᱛᱮ ᱚᱸᱰᱮ ᱠᱷᱚᱱ ᱮᱴᱟᱜ ᱵᱟᱥ ᱤᱧ ᱥᱟᱵᱟ᱾ ᱟᱨ ᱩᱥᱟᱹᱨᱟ ᱡᱩᱫᱤ ᱵᱟᱹᱧ ᱪᱟᱞᱟᱣ ᱫᱟᱲᱮᱭᱟᱜ ᱠᱷᱟᱡ, ᱦᱟᱱᱛᱮ ᱢᱟᱱᱮ ᱜᱟᱹᱰᱤ ᱢᱮᱱᱟᱜ ᱠᱟᱫᱟ, ᱚᱱᱟ ᱜᱟᱹᱰᱤᱧ ᱯᱚᱥᱲᱟ, ᱚᱱᱟᱛᱮ ᱫᱟᱹᱲ ᱟᱹᱜᱩ ᱠᱮᱫᱟᱹᱧ᱾ ᱥᱟᱭᱠᱮᱞ ᱱᱚᱛᱮ ᱨᱮ ᱫᱚᱦᱚ ᱦᱚᱴᱚ ᱠᱮᱫᱟ, ᱤᱧ ᱫᱟᱫᱟ ᱢᱮᱛᱟᱫᱮᱭᱟ, "ᱥᱟᱭᱠᱮᱞ ᱟᱫᱮᱨ ᱠᱟᱜ ᱢᱮ ᱦᱟᱸᱜ᱾" ᱟᱨ ᱱᱚᱜᱼᱚᱭ ᱜᱟᱹᱰᱤ ᱨᱮᱧ ᱫᱮᱡ ᱠᱟᱱᱟ᱾ ᱚᱠᱚᱭ ᱠᱚ ᱱᱚᱜᱼᱚᱭ ᱱᱟᱣᱟ ᱱᱟᱣᱟ, ᱥᱚᱨᱤ, ᱢᱟᱱᱮ ᱚᱸᱰᱮ ᱟᱞᱮ ᱤᱭᱟᱹ ᱱᱚᱰᱮ ᱠᱷᱚᱡ ᱠᱚ ᱤᱭᱟᱹ ᱱᱤᱭᱟᱹ ᱫᱚᱠᱚ ᱤᱫᱤᱭᱮᱫᱟ᱾ ᱟᱨ ᱚᱠᱚᱭ ᱠᱚ ᱡᱩᱫᱤ ᱤᱧᱟᱹᱜ ᱪᱮᱱᱮᱞ ᱯᱮ ᱱᱟᱣᱟ ᱠᱷᱟᱱ ᱩᱥᱟᱹᱨᱟ ᱛᱮ ᱥᱟᱵᱥᱠᱨᱟᱭᱤᱵ ᱛᱤᱧ ᱯᱮ, ᱥᱩᱨ ᱨᱮ ᱢᱮᱱᱟᱜ ᱜᱷᱟᱱᱴᱤ ᱵᱟᱴᱚᱱ ᱚᱱᱟ ᱚᱛᱟ ᱯᱮ, ᱴᱷᱤᱠ ᱜᱮᱭᱟ᱾ ᱠᱩᱢᱟᱨᱠᱟᱴᱟ ᱦᱮᱡ ᱠᱟᱱᱟ ᱟᱨ ᱠᱩᱢᱟᱨᱠᱟᱴᱟ ᱱᱤᱛᱚᱜ ᱤᱧ ᱯᱷᱮᱰᱚᱜ ᱠᱟᱱᱟ᱾ ᱟᱨ ᱚᱸᱰᱮ ᱮᱴᱟᱜ ᱜᱟᱹᱰᱤ ᱨᱮᱧ ᱫᱮᱡᱚᱜᱼᱟ, ᱫᱮᱡ ᱠᱟᱛᱮ ᱤᱧ ᱦᱟᱱᱛᱮᱧ ᱪᱟᱞᱟᱜᱼᱟ᱾ ᱟᱨ ᱦᱳᱭ, ᱟᱨ ᱦᱟᱱᱮ ᱞᱟᱦᱟ ᱨᱮ ᱜᱟᱹᱰᱤ ᱢᱮᱱᱟᱜ ᱠᱟᱫᱟ, ᱚᱱᱟ ᱜᱟᱹᱰᱤ ᱨᱮᱧ ᱫᱮᱡᱚᱜᱼᱟ᱾ ᱱᱚᱜᱼᱚᱭ ᱱᱤᱭᱟᱹ ᱜᱟᱹᱰᱤ ᱨᱮᱧ ᱫᱮᱡ ᱮᱱᱟ᱾ ᱟᱨ ᱱᱚᱜᱼᱚᱭ ᱱᱤᱭᱟᱹ ᱜᱟᱹᱰᱤ, ᱱᱤᱛᱚᱜ ᱜᱟᱹᱰᱤ ᱠᱚ ᱥᱴᱟᱨᱴ ᱠᱮᱫ ᱛᱟᱞᱮᱭᱟ, ᱟᱨ ᱟᱨᱟᱢ ᱛᱮ ᱫᱩᱲᱩᱵ ᱠᱟᱛᱮ ᱤᱧ ᱪᱟᱞᱟᱜ ᱤᱧ᱾ ᱟᱨ ᱨᱮᱸᱜᱮᱡ ᱛᱮᱜᱮ ᱵᱤᱱᱫᱟᱥ᱾ ᱱᱚᱜᱼᱚᱭ ᱤᱧ ᱛᱤᱭᱳᱜ ᱠᱮᱫᱟ ᱤᱧ ᱱᱚᱜᱼᱚᱭ ᱥᱴᱮᱥᱚᱱ ᱛᱮ᱾ ᱥᱴᱮᱥᱚᱱ ᱨᱮ ᱤᱭᱟᱹ ᱫᱮᱡ ᱮᱱᱟᱹᱧ, ᱡᱟᱦᱟᱸ ᱞᱮᱠᱟ ᱤᱧ ᱴᱤᱠᱤᱴ ᱠᱮᱫᱟ᱾ ᱟᱨ ᱴᱤᱠᱤᱴ ᱢᱚᱡᱽ ᱛᱮ ᱫᱚᱦᱚ ᱠᱟᱜ ᱦᱩᱭᱩᱜᱼᱟ᱾ ᱟᱨ ᱜᱟᱹᱰᱤ ᱦᱤᱡᱩᱜ ᱠᱟᱱᱟ ᱦᱟᱸᱜ, ᱚᱠᱟᱛᱤᱧ ᱪᱟᱞᱟᱜ ᱠᱟᱱᱟ, ᱟᱫᱚ ᱛᱟᱭᱚᱢ ᱛᱮ ᱵᱟᱲᱟᱭ ᱧᱟᱢᱟ᱾ ᱯᱩᱨᱟᱹ ᱵᱷᱤᱰᱤᱭᱳ ᱨᱮ ᱯᱩᱨᱟᱹ ᱛᱟᱦᱮᱱ ᱞᱟᱹᱜᱤᱫ ᱠᱩᱨᱩᱢᱩᱴᱩ ᱛᱟᱵᱚᱱ ᱯᱮ, ᱴᱷᱤᱠ ᱜᱮᱭᱟ᱾ ᱯᱷᱨᱮᱥ ᱦᱚᱥᱴᱮᱞ ᱞᱟᱹᱜᱤᱫ ᱤᱧ ᱪᱟᱞᱟᱜᱼᱟ᱾ ᱟᱨ 1 ᱱᱚᱢᱵᱚᱨ ᱯᱞᱟᱴᱯᱷᱚᱨᱢ ᱨᱮ ᱢᱤᱱᱟᱹᱧᱟ᱾ ᱢᱟᱱᱮ ᱜᱟᱹᱰᱤ ᱨᱮ ᱞᱟᱡ ᱢᱚᱡᱽ ᱵᱟᱹᱧ ᱟᱹᱭᱠᱟᱹᱣ ᱠᱟᱱ ᱛᱟᱦᱮᱱᱟ, ᱚᱱᱟᱛᱮ ᱵᱟᱦᱨᱮ ᱛᱮ ᱢᱟᱱᱮ ᱤᱭᱟᱹ ᱜᱤᱰᱤ ᱦᱚᱴᱚ ᱠᱟᱜ ᱞᱟᱹᱜᱤᱫ᱾ ᱟᱨ ᱱᱚᱜᱼᱚᱭ ᱯᱞᱟᱴᱯᱷᱚᱨᱢ ᱱᱚᱢᱵᱚᱨ 1 ᱨᱮ ᱢᱤᱱᱟᱹᱧᱟ᱾ ᱟᱨ ᱟᱭᱢᱟ ᱦᱚᱲ ᱢᱮᱱᱟᱜ ᱠᱟᱜ ᱠᱚᱣᱟ ᱫᱮᱡᱚᱜ ᱞᱟᱹᱜᱤᱫ᱾ ᱱᱚᱣᱟ ᱛᱷᱚᱲᱟ ᱰᱟᱹᱵᱽᱨᱟᱹ ᱧᱚᱜ ᱱᱟᱹᱧ ᱵᱚᱞᱮ, ᱤᱭᱟᱹ ᱪᱮᱫ ᱠᱚ ᱢᱮᱛᱟᱜᱼᱟ, ᱚᱲᱟᱜ ᱠᱷᱚᱱ ᱵᱟᱹᱧ ᱰᱟᱹᱵᱽᱨᱟᱹ ᱦᱮᱡ ᱞᱮᱱᱟ, ᱟᱫᱚ ᱪᱮᱫ ᱠᱚ ᱢᱮᱛᱟᱜᱼᱟ, ᱯᱚᱭᱥᱟ ᱮᱢ ᱠᱟᱛᱮᱧ ᱰᱟᱹᱵᱽᱨᱟᱹᱭᱮᱱᱟ ᱥᱴᱮᱥᱚᱱ ᱨᱮ᱾ ᱥᱴᱮᱥᱚᱱ ᱨᱮ ᱢᱤᱱᱟᱹᱧᱟ ᱱᱤᱛᱚᱜ, ᱟᱨ ᱜᱟᱹᱰᱤᱧ ᱛᱟᱺᱜᱤ ᱠᱟᱫᱟ, ᱛᱤᱨᱮ ᱦᱤᱡᱩᱜᱼᱟ ᱦᱟᱸᱜ, ᱟᱨ ᱜᱟᱹᱰᱤ ᱛᱟᱺᱜᱤ ᱠᱟᱛᱮ ᱢᱟᱱᱮ ᱫᱮᱡ ᱠᱟᱛᱮᱧ ᱪᱟᱞᱟᱜᱼᱟ᱾ ᱱᱤᱛᱚᱜ ᱪᱟᱨᱡᱤᱝ ᱵᱟᱹᱱᱩᱜ ᱛᱤᱧᱟᱹ, ᱪᱟᱨᱡᱤᱝ ᱛᱷᱚᱲᱟ ᱯᱚᱭᱮᱱᱴ ᱤᱧ ᱞᱟᱜᱟᱣᱟ, ᱡᱟᱜᱮ ᱪᱟᱨᱡᱤᱝ ᱚᱜ ᱛᱤᱧᱟᱹ, ᱟᱨ ᱠᱟᱦᱟᱸ ᱨᱮ ᱤᱭᱟᱹ ᱪᱟᱨᱡᱤᱝ ᱞᱟᱜᱟᱜᱼᱟ ᱦᱟᱸᱜ᱾ ᱱᱚᱜᱼᱚᱭ ᱱᱤᱛᱚᱜ ᱤᱧ ᱯᱷᱮᱰ ᱮᱱᱟ, ᱤᱧ ᱠᱚᱠᱲᱟᱡᱷᱟᱲ ᱥᱴᱮᱥᱚᱱ ᱨᱮ ᱯᱷᱮᱰ ᱮᱱᱟ, ᱟᱨ ᱟᱹᱰᱤ ᱨᱟᱹᱥᱠᱟᱹᱧ ᱟᱹᱭᱠᱟᱹᱣ ᱮᱫᱟ᱾ ᱚᱸᱰᱮᱧ ᱪᱟᱞᱟᱜ ᱠᱟᱱᱟ, ᱟᱨ ᱪᱟᱞᱟᱣ ᱠᱟᱛᱮ ᱟᱯᱮ ᱯᱩᱨᱟᱹ ᱡᱚᱛᱚᱧ ᱩᱫᱩᱜ ᱯᱮ ᱞᱟᱹᱜᱤᱫ ᱠᱩᱨᱩᱢᱩᱴᱩᱭᱟ᱾ ᱤᱧ ᱥᱟᱶᱛᱮ ᱢᱤᱫᱴᱮᱡ ᱥᱚᱸᱜᱮ ᱠᱚᱲᱟ ᱦᱮᱡ ᱞᱮᱱᱟ ᱮᱱᱛᱮ, ᱥᱴᱮᱥᱚᱱ ᱨᱮ ᱨᱮᱸᱜᱮᱡ ᱨᱮ ᱧᱟᱢ ᱞᱮᱫᱟ, ᱟᱫᱚ ᱢᱤᱫ ᱛᱮᱞᱮ ᱦᱮᱡ ᱮᱱᱟ, ᱟᱹᱰᱤ ᱨᱟᱹᱥᱠᱟᱹ᱾ ᱟᱫᱚ ᱩᱱᱤᱭᱟᱜ ᱵᱷᱤᱰᱤᱭᱳ ᱵᱟᱹᱧ ᱦᱟᱛᱟᱣ ᱫᱟᱲᱮᱭᱟᱫᱟ ᱛᱮ, ᱟᱨ ᱩᱱᱤ ᱦᱟᱱᱛᱮ ᱵᱮᱝᱜᱚᱞ ᱥᱮᱫ ᱪᱟᱞᱟᱣ ᱮᱱᱟᱭ᱾ ᱥᱚᱸᱜᱮ ᱥᱚᱸᱜᱮ ᱟᱹᱰᱤ ᱢᱚᱡᱽ ᱞᱮ ᱦᱮᱡ ᱮᱱᱟ, ᱟᱨ ᱟᱭᱢᱟ ᱦᱚᱲ ᱤᱭᱟᱹᱧ ᱧᱟᱢ ᱠᱮᱫ ᱠᱚᱣᱟ, ᱤᱭᱟᱹ ᱴᱨᱮᱱ ᱠᱚ ᱞᱟᱹᱭ ᱫᱤᱧᱟ ᱱᱚᱛᱮ ᱠᱚ ᱦᱤᱡᱩᱜ ᱠᱟᱱᱟ, ᱚᱱᱟ ᱠᱚᱠᱲᱟᱡᱷᱟᱲ ᱩᱱᱠᱩ ᱦᱚᱸ᱾ ᱟᱫᱚ ᱫᱮᱞᱟ ᱦᱟᱸᱰᱮ ᱵᱚᱱ ᱧᱟᱯᱟᱢᱚᱜᱼᱟ ᱦᱟᱸᱜ᱾ ᱟᱞᱮ ᱚᱸᱰᱮ ᱞᱮ ᱦᱮᱡ ᱮᱱᱟ, ᱤᱭᱟᱹ ᱵᱟᱡᱟᱨ ᱦᱳᱴᱮᱞ, ᱩᱱᱠᱩ ᱠᱚᱲᱟ ᱠᱚ ᱥᱟᱶᱛᱮ᱾ ᱟᱨ ᱚᱱᱟ ᱵᱟᱡᱟᱨ ᱦᱳᱴᱮᱞ ᱨᱮ ᱟᱞᱮ ᱫᱟᱠᱟ ᱡᱚᱢ ᱠᱟᱛᱮ ᱚᱸᱰᱮ ᱵᱷᱤᱛᱨᱤ ᱥᱮᱫ ᱵᱚᱞᱚᱜᱼᱟ᱾ ᱚᱸᱰᱮ ᱵᱟᱡᱟᱨ ᱦᱳᱴᱮᱞ ᱫᱚ ᱛᱤᱦᱤᱧ ᱠᱚᱠᱲᱟᱡᱷᱟᱲ ᱨᱮᱱᱟᱜ ᱯᱷᱮᱢᱟᱥ ᱦᱳᱴᱮᱞ ᱠᱟᱱᱟ, ᱴᱷᱤᱠ ᱜᱮᱭᱟ᱾ ᱟᱨ ᱚᱸᱰᱮ ᱜᱮ ᱯᱨᱚᱛᱷᱚᱢ ᱵᱚᱞᱚᱭᱮᱱᱟ᱾ ᱥᱚᱸᱜᱮ ᱠᱚ ᱦᱟᱱᱛᱮ ᱛᱤ ᱟᱹᱨᱩᱵ ᱠᱚ ᱪᱟᱞᱟᱣ ᱠᱟᱱᱟ, ᱟᱨ ᱤᱧ ᱚᱸᱰᱮ ᱫᱟᱠᱟ ᱠᱚ ᱢᱮᱱᱟᱜ ᱯᱩᱨᱟᱹ ᱵᱟᱡᱟᱨ ᱦᱳᱴᱮᱞ ᱨᱮ ᱟᱹᱰᱤ ᱫᱟᱫᱟ ᱟᱹᱭᱠᱟᱹᱜ ᱠᱟᱱᱟ᱾ ᱟᱨ ᱱᱚᱸᱰᱮ ᱫᱚ ᱱᱚᱜᱼᱚ ᱱᱚᱝᱠᱟ ᱤᱭᱟᱹ ᱯᱨᱚᱛᱷᱚᱢ ᱨᱮ ᱯᱮᱢᱮᱱᱴ ᱦᱩᱭᱩᱜᱼᱟ, ᱯᱮᱢᱮᱱᱴ ᱤᱭᱟᱹ ᱠᱟᱛᱮ ᱱᱚᱜᱼᱚ ᱱᱚᱝᱠᱟᱱᱟᱜ ᱤᱭᱟᱹ ᱧᱟᱢᱚᱜᱼᱟ, ᱪᱮᱫ ᱠᱚ ᱢᱮᱛᱟᱜᱼᱟ, ᱵᱤᱞ ᱤᱭᱟᱹ ᱧᱟᱢᱚᱜᱼᱟ, ᱴᱷᱤᱠ ᱜᱮᱭᱟ᱾ ᱟᱨ ᱚᱸᱰᱮ ᱮᱢ ᱠᱟᱛᱮ ᱫᱟᱠᱟ, ᱪᱮᱫ ᱠᱚ ᱢᱮᱛᱟᱜᱼᱟ, ᱫᱟᱠᱟ ᱡᱚᱢ ᱠᱚ ᱤᱭᱟᱹ ᱠᱚ᱾ ᱟᱨ ᱱᱤᱛᱚᱜ ᱠᱚ ᱟᱹᱜᱩᱭᱟ ᱦᱟᱸᱜ ᱱᱤᱛᱚᱜ᱾ ᱱᱚᱜᱼᱚᱭ ᱟᱞᱮ ᱞᱮ ᱦᱮᱡ ᱮᱱᱟ ᱟᱭᱢᱟ ᱦᱚᱲ, ᱤᱭᱟᱹ ᱪᱮᱫ ᱠᱚ ᱢᱮᱛᱟᱜᱼᱟ, ᱚᱸᱰᱮ ᱯᱷᱟᱥᱴ ᱢᱟᱱᱮ ᱰᱩᱨᱟᱱᱰ ᱠᱟᱯ ᱧᱮᱞ ᱞᱟᱹᱜᱤᱫ ᱵᱚᱰᱳᱞᱮᱱᱰ FC ᱟᱨ ᱤᱭᱟᱹ ᱢᱮᱱᱟᱜ ᱠᱟᱫᱟ᱾ ᱟᱨ ᱚᱸᱰᱮ ᱮᱱᱴᱨᱟᱱᱥ ᱜᱮᱴ ᱢᱮᱱᱟᱜ ᱠᱟᱫᱟ, ᱟᱹᱰᱤ ᱢᱚᱡᱽ, ᱩᱱᱠᱩ ᱯᱩᱞᱤᱥ ᱠᱚ ᱢᱮᱱᱟᱜ ᱠᱟᱜ ᱠᱚᱣᱟ᱾ ᱟᱨ ᱞᱮ ᱦᱤᱡᱩᱜ ᱠᱟᱱᱟ, ᱟᱨ ᱫᱮᱞᱟ ᱵᱷᱤᱛᱨᱤ ᱨᱮ ᱵᱚᱱ ᱧᱮᱞᱟ ᱦᱟᱸᱜ ᱛᱤᱱᱟᱹᱜ ᱢᱚᱡᱽ ᱪᱮᱫ ᱞᱮᱠᱟ ᱧᱮᱞᱚᱜ ᱠᱟᱱᱟ᱾ ᱜᱟᱹᱰᱤ ᱧᱮᱞ ᱯᱮ, ᱚᱸᱰᱮ ᱦᱚᱲ ᱠᱚ ᱪᱮᱫ ᱞᱮᱠᱟ ᱠᱚ ᱦᱮᱡ ᱠᱟᱱᱟ ᱧᱮᱞ ᱞᱟᱹᱜᱤᱫ᱾ ᱮᱠᱟᱱᱛᱮ ᱦᱟᱱᱟ ᱠᱚ ᱯᱩᱨᱟᱹ ᱜᱟᱹᱰᱤ ᱵᱚᱞᱚᱱ ᱜᱟᱹᱰᱤ ᱠᱚ ᱤᱭᱟᱹ ᱠᱟᱛᱮ ᱨᱤᱡᱟᱨᱵᱷ ᱠᱟᱛᱮ ᱠᱚ ᱠᱟᱫᱟ᱾ ᱱᱚᱜᱼᱚᱭ ᱦᱟᱠᱟ ᱦᱟᱱᱛᱮ ᱠᱚᱭᱚᱜ ᱜᱚᱫ ᱠᱟᱜ ᱯᱮ, ᱦᱟᱠᱟ ᱦᱟᱱᱛᱮ ᱦᱚᱸ᱾ ᱦᱟᱱᱮ ᱦᱮᱞᱤᱠᱚᱯᱴᱟᱨ ᱠᱚ ᱟᱹᱜᱩᱭᱮᱫᱟ, ᱪᱮᱫ ᱠᱚ ᱢᱮᱛᱟᱜᱼᱟ, ᱡᱷᱟᱹᱱᱰᱤ ᱠᱚ ᱟᱹᱜᱩ ᱠᱮᱫᱟ ᱦᱮᱞᱤᱠᱚᱯᱴᱟᱨ ᱛᱮ᱾ ᱦᱟᱠᱟ ᱦᱟᱱᱮ ᱧᱮᱞ ᱯᱮ᱾ ᱦᱟᱱᱮ ᱡᱷᱟᱹᱱᱰᱤ, ᱦᱮᱞᱤᱠᱚᱯᱴᱟᱨ ᱦᱟᱱᱮ ᱡᱷᱟᱹᱱᱰᱤ ᱧᱮᱞ ᱯᱮ᱾ ᱱᱚᱜᱼᱚᱭ ᱟᱹᱰᱤ ᱢᱚᱡᱽ ᱠᱚ ᱥᱟᱡᱟᱣ ᱠᱟᱫᱟ, ᱧᱮᱞ ᱯᱮ ᱪᱮᱫ ᱞᱮᱠᱟ ᱦᱚᱲ ᱩᱱᱠᱩ ᱵᱷᱤᱲ ᱢᱮᱱᱟᱜ ᱠᱟᱜ ᱠᱚᱣᱟ᱾ ᱟᱨ ᱵᱷᱤᱛᱨᱤ ᱥᱮᱫ ᱵᱚᱱ ᱧᱮᱞᱟ ᱦᱟᱸᱜ ᱪᱮᱫ ᱞᱮᱠᱟ ᱤᱭᱟᱹᱜ ᱠᱟᱱᱟ ᱦᱟᱸᱜ᱾ ᱟᱨ ᱯᱩᱨᱟᱹ ᱯᱮ ᱧᱮᱞ ᱫᱟᱲᱮᱭᱟᱜᱼᱟ, ᱴᱤᱠᱤᱴ ᱞᱮ ᱧᱟᱢ ᱫᱟ ᱥᱮ ᱵᱟᱞᱮ ᱧᱟᱢ ᱫᱟ ᱦᱟᱸᱜ, ᱵᱟᱹᱧ ᱞᱟᱹᱭ ᱫᱟᱲᱮᱭᱟᱜᱼᱟ᱾ ᱴᱤᱠᱤᱴ ᱫᱚ ᱵᱚᱞᱮ ᱵᱟᱹᱱᱩᱜ ᱠᱟᱫᱟ ᱦᱟᱸᱜ, ᱟᱫᱚ ᱪᱮᱫ ᱮᱢ ᱢᱮᱱᱟ, ᱟᱫᱚ ᱵᱚᱞᱚ ᱦᱚᱪᱚᱜ ᱠᱟᱱᱟ ᱠᱚ ᱥᱮ ᱵᱟᱠᱚ ᱵᱚᱞᱚ ᱦᱚᱪᱚᱜ ᱠᱟᱱᱟ ᱵᱟᱹᱧ ᱵᱟᱲᱟᱭᱟ᱾ ᱟᱨ ᱟᱭᱢᱟ ᱦᱚᱲ ᱱᱤᱭᱟᱹ ᱠᱚᱨᱮ ᱜᱮ ᱢᱮᱱᱟᱜ ᱠᱟᱜ ᱠᱚᱣᱟ᱾ ᱟᱨ ᱢᱮᱱ ᱫᱚᱠᱚ ᱛᱮᱦᱮᱧ ᱫᱚ ᱵᱚᱞᱮ ᱯᱷᱨᱤ ᱴᱤᱠᱤᱴ ᱠᱟᱱᱟ, ᱟᱫᱚ ᱵᱟᱹᱧ ᱞᱟᱹᱭ ᱫᱟᱲᱮᱭᱟᱜ ᱠᱟᱱᱟ ᱯᱷᱨᱤ ᱴᱤᱠᱤᱴ ᱥᱮ ᱪᱮᱫ ᱴᱤᱠᱤᱴ ᱠᱟᱱᱟ ᱦᱟᱸᱜ᱾ ᱟᱨ ᱚᱸᱰᱮ ᱥᱮᱱ ᱞᱮᱱᱠᱷᱟᱱ ᱵᱚᱱ ᱵᱟᱲᱟᱭ ᱛᱤᱭᱳᱜᱟ᱾ ᱦᱟᱱᱮ ᱯᱮᱭᱟ ᱤᱭᱟᱹ, ᱯᱮᱭᱟ ᱡᱟᱦᱟᱡᱽ, ᱦᱟᱱᱮ ᱯᱮᱭᱟ ᱡᱟᱦᱟᱡᱽ, ᱚᱱᱟ ᱚᱸᱰᱮ ᱞᱟᱹᱜᱤᱫ ᱠᱚ ᱟᱹᱜᱩᱭᱮᱫᱟ᱾ ᱟᱨ ᱚᱱᱛᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱡᱟᱦᱟᱡᱽ, ᱯᱩᱨᱟᱹ ᱞᱟᱹᱴᱩ ᱞᱟᱹᱴᱩ ᱡᱟᱦᱟᱡᱽ ᱠᱚ ᱟᱹᱜᱩ ᱠᱟᱫᱟ᱾ ᱮᱱᱟᱱ ᱟᱭᱢᱟ ᱡᱟᱦᱟᱡᱽ ᱠᱚ ᱟᱹᱜᱩ ᱠᱟᱫᱟ, ᱱᱚᱜᱼᱚᱭ ᱱᱤᱛ ᱟᱨ ᱦᱤᱡᱩᱜ ᱠᱟᱱᱟ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱴᱤᱠᱤᱴ ᱵᱟᱝ ᱠᱷᱟᱹᱛᱤᱨ ᱛᱮ ᱱᱤᱭᱟᱹ ᱠᱚᱨᱮ ᱟᱭᱢᱟ ᱦᱚᱲ ᱠᱚ ᱤᱭᱟᱹ ᱵᱟᱲᱟ ᱠᱟᱱᱟ᱾ ᱦᱟᱭ ᱨᱮ, ᱱᱤᱭᱟᱹ ᱫᱚ ᱦᱚᱲ ᱞᱟᱭᱤᱱ ᱭᱟ᱾ ᱪᱮᱫ ᱦᱩᱭᱩᱜᱼᱟ? ᱟᱨ ᱩᱱᱠᱩ ᱵᱟᱯ ᱨᱮ ᱦᱚᱲ ᱠᱚ ᱞᱟᱭᱤᱱ ᱠᱟᱱᱟ, ᱵᱚᱞᱚ ᱵᱟᱝ ᱠᱚ ᱴᱤᱠᱤᱴ ᱠᱟᱜ ᱠᱚ ᱵᱟᱝ ᱫᱚ ᱵᱟᱝ᱾ ᱟᱨ ᱦᱚᱲ ᱠᱚ ᱧᱮᱞ ᱠᱚᱣᱟ ᱵᱚᱞᱚᱜ ᱞᱟᱹᱜᱤᱫ, ᱱᱤᱭᱟᱹ ᱫᱚ ᱦᱚᱲ, ᱳ ᱵᱟᱯ ᱨᱮ᱾ ᱪᱮᱫ ᱞᱮᱠᱟ ᱦᱩᱭᱩᱜ ᱠᱟᱱᱟ? ᱴᱤᱠᱤᱴ ᱪᱮᱫ ᱞᱮᱠᱟ ᱢᱮᱱᱟᱜ ᱠᱟᱫᱟ ᱥᱮ ᱵᱟᱝ? ᱪᱟᱵᱟ ᱜᱮᱭᱟ᱾ ᱦᱮᱸ? ᱪᱟᱵᱟ ᱜᱮᱭᱟ, ᱴᱤᱠᱤᱴ ᱫᱚ ᱵᱟᱝ ᱧᱟᱢᱚᱜ ᱠᱟᱱᱟ᱾ ᱵᱚᱞᱚ ᱫᱟᱲᱮᱭᱟᱜ ᱵᱚᱱ ᱥᱮ ᱵᱟᱝ ᱛᱚᱵᱮ? ᱵᱚᱞᱚᱭᱟ᱾ ᱪᱮᱥᱴᱟᱜ ᱠᱟᱱᱟ, ᱦᱮᱸ? ᱪᱮᱥᱴᱟᱜ ᱠᱟᱱᱟ, ᱛᱷᱚᱲᱟ ᱜᱟᱱ ᱠᱩᱢᱵᱽᱲᱩ ᱰᱟᱦᱟᱨ ᱧᱮᱞ ᱟᱠᱟᱫᱼᱟ, ᱚᱱᱟ ᱠᱩᱢᱵᱽᱲᱩ ᱰᱟᱦᱟᱨ ᱛᱮᱵᱚᱱ ᱛᱷᱚᱲᱟ ᱜᱟᱱ ᱜᱟᱞᱢᱟᱨᱟᱣ ᱠᱚᱜᱼᱟ ᱦᱟᱸᱜ, ᱛᱚᱵᱮ ᱠᱷᱟᱱ ᱫᱚ ᱵᱚᱞᱚ ᱨᱮᱭᱟᱜ ᱪᱟᱱᱥ ᱢᱮᱱᱟᱜᱼᱟ᱾ ᱛᱷᱚᱲᱟ ᱜᱟᱱ, ᱦᱮᱸ, ᱦᱮᱸ᱾ ᱛᱷᱚᱲᱟ ᱜᱟᱱ ᱯᱨᱮᱠᱴᱤᱥ ᱧᱚᱜ ᱦᱩᱭᱩᱜ ᱠᱟᱱᱟ᱾ ᱦᱮᱸ, ᱦᱮᱸ, ᱦᱮᱸ᱾ ᱵᱚᱞᱚ ᱫᱚ ᱪᱮᱫ ᱞᱮᱠᱟ, ᱵᱚᱞᱚ ᱯᱟᱲᱟᱜ ᱠᱟᱱᱟ ᱵᱚᱱ ᱥᱮ ᱵᱟᱝ? ᱵᱚᱞᱚ ᱯᱟᱲᱟᱜ ᱵᱚᱱ, ᱵᱚᱞᱚ ᱵᱚᱞᱚ ᱯᱟᱲᱟᱜ ᱵᱚᱱ᱾ ᱟᱫᱚ ᱢᱩᱪᱟᱹᱫ ᱚᱠᱛᱮ ᱨᱮ᱾ ᱢᱩᱪᱟᱹᱫ ᱚᱠᱛᱮ ᱨᱮ᱾ ᱦᱳᱭ, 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 ᱦᱳᱭ᱾ ᱟᱨ ᱴᱤᱠᱤᱴ ᱫᱚ ᱵᱟᱹᱱᱩᱜ ᱠᱟᱫᱟ ᱦᱟᱸᱜ, ᱥᱮ ᱪᱮᱫ ᱞᱮᱠᱟ ᱦᱮᱱᱟᱜᱼᱟ? ᱰᱟᱦᱟᱨ ᱵᱮᱱᱟᱣ ᱦᱩᱭᱩᱜᱼᱟ᱾ ᱰᱟᱦᱟᱨ ᱦᱟᱸᱜ? ᱦᱮᱸ᱾ ᱢᱟᱱᱮ, ᱟᱫᱚᱢ ᱠᱚᱢᱟᱧ ᱧᱮᱞᱮᱫ ᱠᱚ ᱫᱚᱱ ᱯᱟᱨᱚᱢᱚᱜ ᱠᱟᱱ ᱠᱚ᱾ ᱟᱫᱚ ᱟᱵᱚ ᱦᱚᱸ ᱯᱟᱥᱮᱡ ᱞᱟᱥᱴ ᱚᱯᱥᱚᱱ ᱫᱚ ᱚᱱᱟ ᱜᱮ ᱦᱩᱭᱩᱜᱼᱟ ᱥᱮ ᱪᱮᱫ? ᱦᱮᱸ, ᱤᱧ ᱦᱚᱸ ᱚᱱᱠᱟ ᱜᱮ ᱜᱩᱱᱟᱹᱱ ᱵᱟᱲᱟᱭ, ᱟᱹᱰᱤ ᱡᱤᱞᱤᱧ ᱠᱷᱚᱱ ᱦᱮᱡ ᱠᱟᱱᱟ ᱮᱠᱮᱵᱟᱨᱮ᱾ ᱚᱲᱟᱜ ᱨᱮᱠᱚ ᱢᱟᱱᱟ ᱞᱤᱫᱤᱧᱟ, ᱮᱱᱦᱚᱸᱧ ᱦᱮᱡ ᱠᱟᱱᱟ᱾ ᱟᱹᱞᱤᱧ ᱫᱚ ᱳᱭᱮᱥᱴ ᱵᱮᱝᱜᱚᱞ ᱨᱮᱱ ᱠᱟᱱᱟᱞᱤᱧ᱾ ᱳᱭᱮᱥᱴ ᱵᱮᱝᱜᱚᱞ? ᱦᱳᱭ᱾ ᱢᱟ, ᱪᱮᱫ ᱴᱚᱞᱟ? ᱥᱟᱢᱩᱠ ᱴᱚᱞᱟ᱾ ᱥᱟᱢᱩᱠ ᱴᱚᱞᱟ᱾ ᱟᱨ ᱤᱧ ᱫᱚ ᱵᱟᱠᱥᱟ ᱰᱤᱥᱴᱨᱤᱠᱴ ᱨᱮᱱ ᱠᱟᱹᱱᱟᱹᱧ, ᱱᱤᱭᱟᱹ BTR region ᱜᱮ, ᱦᱟᱱᱛᱮ ᱤᱭᱟᱹ ᱨᱮ᱾ ᱟᱨ ᱢᱟᱱᱟ ᱞᱤᱫᱤᱧᱟ ᱠᱚ, ᱮᱱᱦᱚᱸᱧ ᱦᱮᱡ ᱠᱟᱱᱟ ᱵᱚᱞᱮ᱾ ᱟᱨ ᱠᱷᱚᱵᱚᱨ ᱠᱚ ᱱᱟᱯᱟᱭ ᱵᱟᱲᱟ ᱜᱮᱭᱟ ᱛᱚ? ᱦᱮᱸ, ᱱᱟᱯᱟᱭ ᱜᱮ᱾ ᱟᱨ ᱪᱮᱫ ᱛᱮᱵᱮᱱ ᱦᱮᱡ ᱠᱟᱱᱟ ᱟᱵᱮᱱ ᱫᱚ? ᱵᱟᱭᱤᱠ ᱛᱮ᱾ ᱵᱟᱭᱤᱠ ᱛᱮ? ᱦᱮᱸ᱾ ᱟᱨ ᱦᱟᱸᱰᱮ ᱠᱷᱚᱱ? ᱦᱮᱸ᱾ ᱵᱟ, ᱟᱹᱰᱤ ᱢᱚᱡᱽ᱾ ᱴᱤᱠᱤᱴ ᱵᱟᱭ ᱧᱟᱢ ᱠᱷᱟᱹᱛᱤᱨ ᱚᱱᱠᱟ ᱤᱭᱟᱹ ᱵᱟᱲᱟᱭ ᱠᱟᱱ ᱧᱮᱞᱚᱜ ᱠᱟᱱᱟ᱾ ᱟᱨ ᱯᱩᱨᱟᱹ ᱦᱚᱲ ᱚᱱᱟ ᱠᱚᱨᱮ ᱢᱮᱱᱟᱜ ᱠᱟᱜ ᱠᱚᱣᱟ ᱮᱠᱮᱵᱟᱨᱮ᱾ ᱫᱟᱜ ᱦᱤᱡᱩᱜ ᱥᱟᱹᱨᱫᱤᱭᱮᱱᱟ, ᱪᱮᱫ ᱢᱮᱱᱟ, ᱯᱩᱨᱟᱹ ᱫᱟᱜ ᱦᱤᱡᱩᱜ ᱠᱟᱱᱟ, ᱦᱚᱲ ᱯᱩᱨᱟᱹ ᱦᱟᱱᱟ ᱠᱚᱨᱮ ᱤᱭᱟᱹ ᱢᱮᱱᱟᱜ ᱠᱟᱜ ᱠᱚᱣᱟ, ᱧᱮᱞ ᱯᱮ, ᱴᱤᱠᱤᱴ ᱵᱟᱝ ᱠᱷᱟᱹᱛᱤᱨ ᱛᱮ ᱯᱩᱨᱟᱹ ᱪᱮᱫ ᱦᱩᱭᱩᱜ ᱠᱟᱱᱟ ᱚᱵᱚᱥᱛᱷᱟ, ᱦᱚᱲᱟᱜ ᱚᱵᱚᱥᱛᱷᱟ ᱦᱟᱱᱟ ᱠᱚᱨᱮ ᱯᱩᱨᱟᱹ ᱵᱷᱤᱲ ᱢᱮᱱᱟᱜ ᱠᱟᱫᱟ᱾ ᱟᱨ ᱞᱟᱹᱴᱩ ᱞᱟᱹᱴᱩ ᱫᱟᱜ ᱧᱩᱨᱩᱜ ᱮᱦᱚᱵ ᱮᱱᱟ, ᱪᱮᱫ ᱦᱩᱭᱩᱜᱼᱟ ᱦᱟᱸᱜ᱾ ᱧᱮᱞᱚᱜ ᱠᱟᱱ ᱜᱮᱭᱟ ᱪᱷᱟᱛᱟ ᱨᱮ ᱵᱟᱹᱧ ᱩᱰᱩᱠ ᱞᱮᱱ᱾